ᱥᱟᱱᱟᱢ ᱠᱚ ᱥᱟᱹᱜᱩᱱ ᱥᱮᱛᱟᱜ᱾ ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱱ ᱵᱟᱥᱠᱮ᱾ ᱟᱨ ᱛᱮᱦᱮᱧ ᱵᱚᱱ ᱫᱮᱞᱟ ᱵᱚᱱ ᱫᱟᱹᱛᱟᱹᱱᱤ ᱵᱟᱲᱟ ᱧᱚᱜᱚᱜ ᱛᱮ, ᱤᱱᱟᱹ ᱯᱚᱨᱮ ᱱᱟᱦᱟᱜ ᱱᱚᱜᱼᱚ ᱱᱚᱣᱟ ᱩᱵ ᱠᱟᱴᱨᱚᱯ ᱪᱟᱞᱟᱣ ᱦᱩᱭᱩᱜᱼᱟ᱾ ᱟᱨ ᱱᱚᱜᱼᱚ ᱱᱚᱝᱠᱟ ᱯᱷᱤᱛᱤ ᱪᱟᱵᱟ ᱟᱠᱟᱱ ᱛᱤᱧᱟᱹ ᱥᱮ, ᱟᱫᱚ ᱚᱠᱟ ᱫᱚᱠᱟᱱ ᱱᱟᱦᱟᱜ ᱤᱧ ᱪᱟᱞᱟᱜ ᱠᱟᱱᱟ ᱞᱟᱹᱭ ᱟᱯᱮᱭᱟᱹᱧ᱾ ᱟᱨ ᱫᱮᱞᱟ ᱵᱚᱱ ᱵᱟᱹᱦᱩ ᱵᱚᱱ ᱧᱮᱞᱮ ᱞᱮᱜᱮ᱾ ᱱᱚᱸᱰᱮ ᱱᱟᱦᱟᱜ ᱯᱩᱭᱥᱟᱹ ᱢᱟᱲᱟᱝ ᱛᱮ ᱮᱢ ᱜᱚᱫᱟᱹᱧ ᱠᱟᱱᱟᱭ ᱱᱟᱦᱟᱜ ᱱᱚᱸᱰᱮ ᱵᱟᱹᱦᱩ ᱱᱟᱦᱟᱜ᱾ ᱟᱨ ᱱᱚᱸᱰᱮ ᱵᱟᱠᱥᱚ ᱨᱮ ᱯᱩᱭᱥᱟᱹ ᱫᱚᱦᱚ ᱠᱟᱜᱼᱟᱭ, ᱚᱸᱰᱮ ᱫᱚᱦᱚ ᱠᱟᱜᱼᱟᱭ᱾ ᱟᱨ ᱯᱩᱭᱥᱟᱹ ᱱᱟᱦᱟᱜ ᱮᱢᱟᱹᱧ ᱛᱮ ᱱᱟᱦᱟᱜ ᱤᱧ ᱪᱟᱞᱟᱜᱼᱟ ᱩᱵ ᱠᱟᱴᱨᱚᱯ᱾ ᱟᱨ ᱫᱮᱞᱟ ᱵᱚᱱ ᱫᱟᱹᱛᱟᱹᱱᱤ ᱧᱚᱜ ᱞᱮᱱᱜᱮ, ᱫᱮᱞᱟ ᱵᱚᱱ ᱫᱟᱹᱛᱟᱹᱱᱤ ᱧᱚᱜ ᱞᱮᱱᱜᱮ, ᱤᱱᱟᱹ ᱯᱚᱨᱮ ᱱᱟᱦᱟᱜ ᱵᱚᱱ ᱪᱟᱞᱟᱜᱼᱟ ᱩᱵ ᱠᱟᱴᱨᱚᱯ᱾ ᱟᱨ ᱫᱮᱞᱟ ᱵᱚᱱ ᱫᱟᱹᱛᱟᱹᱱᱤ᱾ ᱛᱚ ᱥᱟᱱᱟᱢ ᱠᱚ ᱫᱟᱹᱛᱟᱹᱱᱤ ᱵᱟᱲᱟ ᱠᱟᱛᱮ ᱤᱧ ᱩᱰᱩᱠ ᱜᱚᱫ ᱟᱠᱟᱱᱟᱞᱤᱧ, ᱤᱧ ᱟᱨ ᱠᱩᱱᱩ᱾ ᱟᱨ ᱠᱩᱱᱩ ᱫᱚ ᱱᱟᱦᱟᱜ ᱟᱲᱟᱜ ᱦᱚᱴᱚ ᱠᱟᱹᱧᱟ᱾ ᱟᱨ ᱫᱮᱞᱟ ᱵᱚᱱ ᱪᱟᱞᱟᱣ ᱞᱮᱱᱜᱮ ᱡᱩᱞᱩᱯ ᱫᱚᱠᱟᱱ᱾ ᱱᱚᱣᱟ ᱫᱚᱠᱟᱱ ᱱᱟᱜ ᱤᱧ ᱦᱮᱡ ᱟᱠᱟᱱᱟ ᱡᱩᱞᱩᱯᱚᱜ᱾ ᱟᱨ ᱱᱚᱜᱼᱚᱸᱰᱮ ᱧᱮᱞᱮᱫ ᱯᱮ ᱟᱹᱨᱥᱤ ᱨᱮ ᱧᱮᱞ ᱧᱟᱢᱚᱜ ᱠᱟᱱᱟ᱾ ᱱᱚᱰᱮ ᱜᱮ ᱱᱟᱜ ᱤᱧ ᱠᱟᱴᱨᱚᱯᱚᱜ ᱞᱟᱹᱜᱤᱫ᱾ ଚୁଟି କାଟିବି ଆଉ। ଚୁଟି ବହୁତ ହେଇଯାଇଛି ନା, କୁଞ୍ଚି କୁଞ୍ଚିଆ ହେଇଯାଇଛି। ଆଉ ସାଇଡ୍ କଣ କାଟିବୁ? ସାଇଡ୍ କାଟିବି, ଖାଲି ଏଇଗୁଡ଼ା ଯୋଉ ବଡ଼ ବଡ଼ କୁଞ୍ଚି କୁଞ୍ଚିଆ ହେଇନି, ହଁ। ସେ ଉପର ଉପର ଖାଲି କାଟିବ। ରହ, ମୁଁ ଟିକେ ଆଗେ କାଟିବି। ᱦᱳ, ᱠᱟᱴᱩᱱᱩ᱾ ᱛᱟᱨᱯᱚᱨᱮ ᱱᱟᱜ ᱱᱩᱭ ᱜᱮᱫ ᱞᱮᱱᱜᱮ, ᱤᱱᱟᱹ ᱯᱚᱨᱮ ᱱᱟᱜ ᱤᱧ ᱜᱮᱫᱚᱜᱼᱟ᱾ ᱟᱨ ᱣᱮᱴ ᱧᱚᱜᱟ ᱵᱚᱱ, ᱫᱮᱞᱟ ᱵᱚᱱ ᱣᱮᱴ ᱞᱮᱜᱮ ᱵᱚᱱ, ᱤᱱᱟᱹ ᱯᱚᱨᱮ ᱱᱟᱜ ᱠᱟᱴᱨᱚᱯ ᱦᱩᱭᱩᱜᱼᱟ᱾ ᱛᱚ ᱱᱟᱦᱟᱜ ᱚᱲᱟᱜ ᱥᱮᱫ ᱜᱮ ᱛᱟᱲᱟᱢ ᱛᱮᱧ ᱪᱟᱞᱟᱜ ᱠᱟᱱᱟ, ᱵᱟᱹᱜᱤ ᱦᱚᱴᱚ ᱠᱟᱹᱫᱤᱧᱟ ᱠᱚ᱾ ᱟᱨ ᱱᱚᱜᱼᱚ ᱱᱚᱝᱠᱟ ᱩᱵ ᱠᱟᱴᱨᱚᱯ ᱮᱱᱟᱹᱧ, ᱞᱟᱹᱭ ᱯᱮ ᱵᱮᱥᱤᱧ ᱧᱮᱞᱚᱜ ᱠᱟᱱ ᱠᱷᱟᱱ ᱫᱚ᱾ ᱟᱨ ᱫᱮᱞᱟ ᱵᱚ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱚᱲᱟᱜ ᱛᱮ ᱱᱟᱜ ᱤᱧ ᱥᱮᱴᱮᱨ ᱜᱚᱫ ᱟᱠᱟᱱᱟ᱾ ᱟᱨ ᱛᱟᱲᱟᱢ ᱛᱟᱲᱟᱢ ᱛᱮ ᱩᱫᱽᱜᱟᱹᱨ ᱪᱟᱵᱟ ᱜᱚᱫ ᱟᱠᱟᱱᱟᱹᱧ᱾ ᱟᱨ ᱚᱲᱟᱜ ᱛᱮ ᱱᱟᱜ ᱤᱧ ᱥᱮᱴᱮᱨ ᱟᱠᱟᱱᱟ᱾ ᱟᱨ ᱱᱤᱛᱚᱜ ᱫᱚ ᱱᱟᱦᱟᱜ ᱡᱟᱠᱤ ᱛᱩᱯᱩ ᱠᱚᱜ ᱟᱹᱧ ᱦᱩᱱᱟᱹᱝ᱾ ᱟᱫᱚ ᱱᱟᱦᱟᱜ ᱱᱤᱛᱚᱜ ᱫᱚ ᱱᱟᱦᱟᱜ ᱠᱟᱹᱴᱤᱡ ᱯᱩᱭᱥᱟᱹ ᱠᱚ ᱱᱟᱦᱟᱜ ᱵᱮᱝᱠ ᱛᱮ ᱩᱰᱩᱠ ᱦᱩᱭ ᱧᱚᱜᱚᱜᱼᱟ, ᱠᱟᱹᱴᱤᱡ ᱫᱚᱨᱠᱟᱨ ᱢᱮᱱᱟᱜ ᱟᱠᱟᱫᱼᱟ᱾ ᱟᱨ ᱫᱮᱞᱟ ᱵᱚ, ᱚᱱᱟ ᱪᱮᱫ ᱫᱚᱨᱠᱟᱨ ᱱᱟᱦᱟᱜ ᱚᱸᱰᱮᱱᱟᱜ ᱤᱧ ᱠᱩᱞᱤ ᱛᱚᱨᱟᱭᱟ, ᱧᱮᱞ ᱛᱚᱨᱟᱭᱟ ᱯᱮ ᱱᱟᱦᱟᱜ᱾ ᱫᱮᱞᱟ ᱵᱚᱱ ᱪᱟᱞᱟᱣ ᱞᱮᱱᱜᱮ ᱟᱵᱚ ᱵᱟᱡᱟᱨ ᱥᱮᱫ, ᱵᱮᱝᱠ ᱥᱮᱫ᱾ ᱟᱨ ᱫᱮᱞᱟ ᱵᱚᱱ ᱪᱟᱞᱟᱣ ᱞᱮᱱᱜᱮ᱾ ᱟᱨ ᱟᱞᱮ ᱦᱤᱨᱳ ᱢᱟ ᱚᱸᱰᱮ ᱚᱞᱮᱫ ᱛᱟᱞᱮᱭᱟ ᱱᱟᱦᱟᱜ᱾ ᱢᱟ, ᱪᱮᱫ ᱠᱚᱢ ᱚᱞ ᱠᱮᱜᱼᱟ? ᱯᱟᱲᱦᱟᱣ ᱢᱮ, ᱞᱟᱹᱭ ᱧᱚᱜ ᱢᱮ ᱢᱟ᱾ ᱚ ᱟ ᱠᱷᱚᱡ ᱢᱟ ᱞᱟᱹᱭ ᱢᱮ ᱢᱟ᱾ ᱡᱳᱨ ᱡᱳᱨ᱾ ᱭᱟ, ᱡᱳᱨ ᱡᱳᱨ᱾ ᱡᱳᱨ ᱡᱳᱨ᱾ ᱡᱚᱦᱟᱨ, ᱡᱚᱦᱟᱨ᱾ ABCD ᱠᱟᱹᱴᱤᱡ ᱯᱟᱲᱦᱟᱣ ᱧᱚᱜ ᱢᱮ, ABCD᱾ ᱢᱟ᱾ ᱯᱚ, ᱯᱷᱚ, ᱵᱚ, ᱵᱷᱚ, ᱢᱚ, ᱡᱚ, ᱨᱚ, ᱲᱚ, ᱵᱚ, ᱛᱟᱞᱵᱮ ᱥᱚ, ᱢᱩ ᱥᱚ, ᱫᱚᱱᱛᱮ ᱥᱚ, ᱤᱭᱚ, ᱤᱭᱚ, ᱞᱚ, ᱚᱱᱩᱥᱟᱨ, ᱵᱤᱥᱚᱨᱜᱚ, ᱪᱚᱱᱫᱨᱚ ᱵᱤᱱᱫᱩ, ᱦᱟᱛ᱾ ᱢᱟ᱾ A, B, C, D, E, F, G, H, I, J, K, L, M, N, O, P, Q, R, S, T, U, V, W, X, Y, Z. ᱟᱨ ᱱᱚᱛᱮ ᱨᱮ ᱠᱚ ᱥᱟᱯᱷᱟ ᱠᱚ ᱪᱷᱩᱴᱟᱹᱣ ᱠᱟᱱᱟ᱾ ᱟᱨ ᱫᱮᱞᱟ ᱵᱚᱱ ᱪᱟᱞᱟᱣ ᱞᱮᱱ ᱜᱮ᱾ ᱟᱫᱚ ᱟᱨ ᱱᱚᱸᱰᱮ ᱱᱟᱜ ᱥᱟᱭᱠᱮᱞ ᱤᱧ ᱤᱫᱤ ᱞᱟᱹᱜᱤᱫᱼᱟ᱾ ᱟᱨ ᱥᱟᱭᱠᱮᱞ ᱱᱟᱜ ᱱᱤᱛᱚᱜ ᱥᱟᱭᱠᱮᱞ ᱛᱮ ᱪᱟᱞᱟᱣ ᱦᱩᱭᱩᱜ ᱠᱟᱱᱟ᱾ ᱟᱨ ᱫᱮᱞᱟ ᱵᱚᱱ ᱪᱟᱞᱟᱣ ᱞᱮᱱ ᱜᱮ᱾ ᱛᱚ ᱱᱤᱛᱚᱜ ᱫᱚ ᱱᱟᱜ ᱞᱤᱧ ᱩᱰᱩᱠ ᱜᱚᱫ ᱟᱠᱟᱱᱟ᱾ ᱟᱨ ᱱᱚᱱᱛᱮ ᱨᱮ ᱨᱮᱱᱴᱟᱭ ᱪᱟᱹᱞᱩ ᱟᱠᱟᱫ ᱛᱟᱵᱚᱱᱟ᱾ ᱟᱨ ᱪᱮᱫᱟᱜ ᱵᱟᱹᱧ ᱫᱮᱠᱷᱟᱣ ᱢᱮᱭᱟ? ᱦᱮᱸ, ᱟᱫᱚ ᱪᱤᱠᱟᱹ ᱛᱮᱠᱚ ᱵᱟᱲᱟᱭ ᱧᱟ ᱡᱮ ᱱᱩᱭ ᱟᱹᱞᱤᱧ ᱞᱤᱧ ᱪᱟᱞᱟᱜ ᱠᱟᱱᱟ ᱡᱮᱦᱮᱛᱩ᱾ ᱡᱟᱦᱟᱸ ᱥᱟᱞᱟᱜ ᱜᱮ ᱫᱮᱠᱷᱟᱜ ᱢᱮ᱾ ᱦᱚᱸ᱾ ᱱᱤᱛᱚᱜ ᱫᱚ ᱦᱟᱸᱜ ᱨᱚᱯᱚᱲ ᱠᱟᱱᱟᱭ ᱥᱮ ᱱᱩᱭ ᱠᱩᱲᱤ ᱥᱟᱝ, ᱚᱱᱟ ᱠᱷᱟᱹᱛᱤᱨ ᱱᱟᱥᱮᱱᱟᱜ ᱮ ᱢᱟᱱᱟ ᱧᱚᱜ ᱤᱧ ᱠᱟᱱᱟ, ᱟᱞᱚᱢ ᱵᱷᱤᱰᱤᱭᱳ ᱠᱚᱨᱮ ᱫᱚ ᱟᱞᱚᱢ ᱫᱮᱠᱷᱟᱧᱟ᱾ ᱦᱳᱭ, ᱧᱮᱞ ᱢᱮ᱾ ᱟᱨ ᱫᱮᱞᱟ ᱵᱚᱱ ᱪᱟᱞᱟᱣ ᱞᱮᱱ ᱜᱮ ᱵᱮᱝᱠ ᱛᱮ᱾ ᱛᱚ ᱱᱤᱛᱚᱜ ᱫᱚ ᱦᱟᱸᱜ ᱞᱤᱧ ᱪᱟᱞᱟᱣ ᱟᱠᱟᱱᱟ, ᱟᱹᱰᱤ ᱢᱟᱨᱟᱝ ᱥᱤᱛᱩᱝ ᱠᱟᱜᱼᱟᱭ᱾ ᱟᱨ ᱪᱟᱞᱟᱜ ᱠᱟᱱ ᱜᱮᱭᱟᱞᱤᱧ ᱦᱟᱸᱜ᱾ ᱟᱨ ᱛᱤᱱ ᱨᱮ ᱦᱟᱸᱜ ᱞᱤᱧ ᱥᱮᱴᱮᱨᱚᱜ ᱠᱟᱱᱟ ᱱᱟᱦᱟᱜ ᱤᱧ ᱞᱟᱹᱭ ᱟᱯᱮᱭᱟ ᱱᱟᱦᱟᱜ᱾ ᱟᱨ ᱟᱹᱰᱤ ᱡᱳᱨ ᱥᱤᱛᱩᱝ ᱠᱟᱜᱼᱟᱭ, ᱥᱤᱛᱩᱝ ᱢᱟᱱᱮ ᱵᱚᱦᱚᱜ ᱠᱚ ᱜᱮᱱ ᱜᱮᱱᱟᱜ ᱛᱟᱯᱮᱭᱟ᱾ ᱚᱱᱟ ᱠᱷᱟᱹᱛᱤᱨ ᱞᱟᱹᱭᱟ ᱨᱮᱭᱟᱲ ᱫᱟᱜ ᱠᱟᱹᱴᱤᱡ ᱧᱩ ᱧᱚᱜ ᱯᱮ᱾ ᱟᱨ ᱡᱩᱫᱤ ᱯᱮ ᱥᱤᱛᱩᱝ ᱨᱮᱯᱮ ᱩᱰᱩᱠᱚᱜ ᱠᱟᱱ ᱠᱷᱟᱱ ᱫᱚ, ᱟᱨ ᱫᱮᱞᱟ ᱵᱚᱱ ᱪᱟᱞᱟᱣ ᱞᱮᱱ ᱜᱮ ᱵᱟᱝ ᱵᱤᱞᱚᱢ ᱟᱛᱮᱫ᱾ ᱟᱹᱰᱤ ᱡᱳᱨ ᱜᱮ ᱱᱟᱦᱟᱜ ᱞᱤᱧ ᱪᱟᱞᱟᱜ ᱞᱟᱹᱜᱤᱫᱼᱟ᱾ ᱱᱚᱰᱮ ᱠᱷᱚᱡ ᱡᱮ ᱟᱞᱮ ᱴᱷᱮᱱ ᱠᱷᱚᱡ ᱫᱚ ᱱᱟᱦᱟᱜ 10 ᱠᱤᱞᱳᱢᱤᱴᱟᱨ ᱜᱟᱱ ᱞᱤᱧ ᱪᱟᱞᱟᱜᱼᱟ᱾ ᱫᱮᱞᱟ ᱵᱚᱱ ᱪᱟᱞᱟᱜᱼᱟ᱾ ᱠᱚ ᱱᱚᱜᱼᱚᱭ ᱱᱚᱰᱮ ᱱᱟᱜ ᱮᱴᱤᱮᱢ ᱨᱮᱞᱤᱧ ᱩᱰᱩᱠ ᱧᱚᱜ ᱠᱮᱜᱼᱟ᱾ ᱟᱨ ᱱᱚᱜᱼᱚᱭ ᱛᱚᱨᱟ ᱯᱩᱭᱥᱟᱹ᱾ ᱟᱨ ᱫᱮᱞᱟ ᱵᱚ ᱚᱱᱟ ᱥᱟᱭᱤᱰ ᱨᱮᱜᱮ ᱵᱚᱱ ᱠᱩᱞᱤ ᱧᱚᱜ ᱮᱭᱟ ᱱᱟᱜ᱾ ᱚᱱᱟ ᱥᱟᱭᱤᱰ ᱨᱮ ᱱᱟᱜ ᱫᱚᱠᱟᱱ ᱢᱮᱱᱟᱜ ᱟᱠᱟᱫᱼᱟ ᱚᱱᱛᱮ ᱨᱮ, ᱟᱨ ᱠᱩᱞᱤ ᱧᱚᱜ ᱮᱭᱟ ᱵᱚᱱ ᱡᱮ ᱯᱟᱱ ᱠᱟᱨᱰ ᱜᱟᱱᱚᱜ ᱠᱟᱱᱟ ᱥᱮ ᱵᱟᱝ᱾ ᱚᱸᱰᱮ ᱵᱚᱱ ᱠᱩᱞᱤ ᱧᱚᱜ ᱮᱭᱟ ᱟᱨ ᱛᱤᱱᱟᱹᱜ ᱯᱩᱭᱥᱟᱹ ᱤᱫᱤᱭᱮᱜᱼᱟ ᱠᱩᱞᱤ ᱧᱚᱜ ᱮᱭᱟ ᱵᱚᱱ᱾ ᱫᱮᱞᱟ ᱵᱚᱱ ᱪᱟᱞᱟᱣ ᱞᱮᱱ ᱜᱮ᱾ ᱡᱚᱢ ᱜᱮ ᱱᱟᱜ ᱞᱤᱧ ᱡᱚᱢ ᱧᱚᱜ ᱞᱟᱹᱜᱤᱫᱼᱟ᱾ ᱟᱨ ᱡᱚᱲᱤᱠᱷᱟ ᱱᱟᱜ ᱡᱚᱢ ᱦᱩᱭ ᱯᱚᱨᱮ ᱱᱟᱜ ᱵᱚᱱ ᱮᱛᱚᱦᱚᱵ ᱦᱩᱭᱩᱜᱼᱟ᱾ ᱟᱨ ᱫᱮᱞᱟ ᱵᱚᱱ ᱡᱚᱢ ᱞᱮᱜᱮ ᱡᱚᱲᱤᱠᱷᱟ ᱢᱟᱲᱟᱝ᱾ ᱛᱚ ᱥᱟᱱᱟᱢ ᱠᱚ ᱚᱸᱰᱮ ᱞᱤᱧ ᱪᱟᱞᱟᱣ ᱞᱮᱱᱟ᱾ ᱟᱨ ᱚᱸᱰᱮ ᱪᱟᱞᱟᱣ ᱠᱟᱛᱮ ᱠᱩᱞᱤ ᱵᱟᱲᱟ ᱦᱩᱭᱱᱟ, ᱯᱟᱱ ᱠᱟᱨᱰ ᱫᱚ ᱱᱟᱜ 200 ᱴᱟᱠᱟ ᱤᱫᱤᱭᱟᱭ᱾ ᱟᱨ 200 ᱴᱟᱠᱟ ᱠᱟᱛᱮᱫ ᱚᱸᱰᱮᱧ ᱮᱢ, 200 ᱴᱟᱠᱟᱧ ᱮᱢᱟ ᱟᱨ ᱵᱟᱨᱭᱟ ᱯᱷᱳᱴᱳ ᱞᱟᱹᱭ ᱟᱠᱟᱫᱼᱟ, ᱚᱱᱟ ᱥᱟᱶᱛᱮ ᱟᱫᱷᱟᱨ ᱠᱟᱨᱰ ᱱᱟᱜ ᱡᱮᱨᱚᱠᱥ᱾ ᱟᱨ ᱚᱱᱟ ᱞᱟᱹᱜᱤᱫ ᱜᱮ ᱱᱟᱜ ᱱᱤᱛᱚᱜ ᱚᱲᱟᱜ ᱤᱧ ᱪᱟᱞᱟᱜᱼᱟ᱾ ᱟᱨ ᱯᱟᱱᱛᱮ ᱵᱟᱲᱟᱭᱟᱹᱧ, ᱯᱷᱳᱴᱳ ᱠᱚ ᱱᱟᱜ ᱵᱟᱨᱭᱟ ᱯᱮᱭᱟ ᱢᱮᱱᱟᱜ ᱠᱷᱟᱱ ᱫᱚ ᱱᱟᱜ ᱤᱧ ᱤᱫᱤ ᱦᱚᱴᱚ ᱠᱟᱜᱼᱟ ᱟᱨ ᱯᱩᱭᱥᱟᱹᱧ ᱮᱢ ᱛᱚᱨᱟᱭᱟ᱾ ᱟᱨ ᱵᱟᱠᱷᱟᱱ ᱫᱚ ᱱᱟᱜ ᱫᱷᱤᱱᱟᱹᱝ ᱠᱚᱛᱮ ᱨᱤᱧ ᱪᱟᱞᱟᱣ ᱩᱛᱟᱹᱨᱚᱜᱼᱟ᱾ ᱟᱨ ᱱᱤᱛᱚᱜ ᱫᱚ ᱫᱮᱞᱟ ᱵᱚᱱ ᱚᱲᱟᱜ ᱵᱚᱱ ᱪᱟᱞᱟᱜᱼᱟ, ᱥᱤᱛᱩᱝ ᱠᱟᱱᱟ ᱟᱹᱰᱤ ᱡᱳᱨ᱾ ᱟᱨ ᱵᱟᱱᱟ ᱦᱚᱲ ᱞᱤᱧ ᱡᱚᱲᱤᱠᱷᱟ ᱞᱤᱧ ᱡᱚᱢ ᱧᱚᱜ ᱠᱮᱫ ᱛᱮ ᱵᱮᱥ ᱴᱷᱤᱠ᱾ ᱟᱨ ᱫᱮᱞᱟ ᱵᱚᱱ ᱚᱲᱟᱜ ᱥᱮᱫ ᱜᱮᱵᱚᱱ ᱪᱟᱞᱟᱜᱼᱟ᱾ ᱵᱟᱡᱟᱨ ᱠᱷᱚᱡ ᱫᱚ ᱱᱟᱜ ᱤᱧ ᱦᱮᱡ ᱜᱚᱫ ᱟᱠᱟᱱᱟ᱾ ᱟᱨ ᱱᱤᱛᱚᱜ ᱫᱚ ᱱᱟᱜ ᱠᱟᱹᱴᱤᱡ ᱟᱫᱷᱟᱨ ᱡᱮᱨᱚᱠᱥ ᱟᱨ ᱚᱱᱟ ᱦᱟᱯ ᱯᱷᱳᱴᱳ ᱯᱟᱱᱛᱮ ᱧᱟᱢ ᱜᱚᱫ ᱟᱠᱟᱹᱧ᱾ ᱯᱟᱱᱛᱮ ᱧᱟᱢ ᱟᱛᱮ ᱱᱚᱜᱼᱚᱭ ᱛᱚᱨᱟ ᱟᱫᱷᱟᱨ ᱯᱷᱳᱴᱳ ᱛᱤᱧ, ᱦᱟᱯ ᱯᱷᱳᱴᱳ ᱛᱤᱧ ᱫᱚ, ᱥᱚᱨᱤ, ᱦᱟᱯ ᱯᱷᱳᱴᱳ ᱛᱤᱧ ᱫᱚ ᱱᱚᱜᱼᱚᱭ ᱛᱚᱨᱟ᱾ ᱟᱨ ᱟᱫᱷᱟᱨ ᱠᱟᱨᱰ ᱡᱮᱨᱚᱠᱥ ᱫᱚ ᱱᱟᱜ ᱦᱟᱸᱰᱮ ᱢᱮᱱᱟᱜ ᱟᱠᱟᱫ᱾ ᱟᱨ ᱚᱱᱟ ᱠᱟᱹᱴᱤᱡ ᱧᱟᱢ ᱞᱟᱹᱜᱤᱫ ᱪᱟᱞᱟᱣ ᱠᱟᱱᱟᱭ ᱫᱟᱹᱭ ᱴᱷᱮᱱ ᱱᱟᱜ ᱪᱟᱹᱵᱤ ᱟᱹᱜᱩ᱾ ᱚᱱᱟ ᱯᱚᱨᱮ ᱱᱟᱜ, ᱤᱱᱟᱹ ᱯᱚᱨᱮ ᱱᱟᱜ ᱵᱚᱱ ᱤᱫᱤᱭᱟ ᱱᱟᱜ ᱫᱚᱠᱟᱱ ᱛᱮ᱾ ᱟᱨ ᱚᱠᱟ ᱫᱚᱠᱟᱱ ᱱᱟᱜ ᱤᱧ ᱠᱩᱞᱤ ᱞᱮᱫᱮᱭᱟ, ᱚᱱᱟ ᱫᱚᱠᱟᱱ ᱢᱟᱧ ᱫᱮᱠᱷᱟᱣ ᱟᱯᱮ ᱛᱟᱦᱮᱸᱫ᱾ ᱛᱚ ᱥᱩᱨ ᱠᱷᱚᱡ ᱱᱟᱜ ᱤᱧ ᱫᱮᱠᱷᱟᱣ ᱟᱯᱮᱭᱟ᱾ ᱟᱨ ᱫᱮᱞᱟ ᱵᱚᱱ ᱪᱟᱞᱟᱣ ᱧᱚᱜᱚᱜᱼᱟ ᱞᱚᱜᱚᱱ ᱧᱚᱜ, ᱫᱟᱹᱭ ᱱᱟᱜ ᱟᱹᱜᱩ ᱞᱮᱠᱷᱟᱱ ᱤᱱᱟᱹ ᱯᱚᱨᱮ ᱵᱚᱱ ᱪᱟᱞᱟᱜᱼᱟ ᱱᱟᱜ ᱰᱟᱭᱨᱮᱠᱴ ᱫᱚᱠᱟᱱ ᱩᱛᱟᱹᱨ ᱨᱮᱜᱮ ᱵᱚᱱ ᱧᱟᱯᱟᱢᱟ᱾ ᱟᱨ ᱫᱮᱞᱟ ᱵᱚᱱ ᱪᱟᱞᱟᱣ ᱞᱮᱱ ᱜᱮ᱾ ᱚᱱᱟ ᱫᱚ ᱱᱟᱦᱟᱜ ᱱᱚᱣᱟ ᱫᱚᱠᱟᱱ ᱠᱟᱱᱟ᱾ ᱟᱨ ᱱᱚᱰᱮ ᱜᱮ ᱱᱟᱦᱟᱜ ᱤᱧ ᱤᱭᱟᱹ ᱞᱟᱹᱜᱤᱫ, ᱫᱮᱞᱟ ᱵᱚᱱ ᱤᱭᱟᱹ ᱞᱮᱜᱮ᱾ ᱪᱟᱞᱟᱣ ᱠᱟᱛᱮᱧ ᱦᱮᱡ ᱮᱱᱟ ᱱᱟᱦᱟᱜ᱾ ᱟᱹᱰᱤ ᱫᱩᱠ ᱠᱟᱛᱷᱟ ᱜᱤᱧ ᱞᱟᱹᱭ ᱟᱯᱮᱭᱟ, ᱵᱟᱭ ᱜᱟᱱ ᱞᱮᱱ ᱛᱤᱧᱟᱹ᱾ ᱟᱹᱰᱤ ᱫᱩᱠ ᱠᱟᱛᱷᱟ ᱜᱮ᱾ ᱟᱨ ᱱᱤᱛᱚᱜ ᱫᱚ ᱱᱟᱦᱟᱜ ᱵᱟᱭ ᱞᱟᱹᱜᱤᱫ ᱵᱟᱠᱥᱚ ᱨᱮ ᱟᱫᱷᱟᱨ ᱠᱟᱨᱰ ᱠᱚ ᱱᱟᱦᱟᱜ, ᱟᱨ ᱵᱟᱭ ᱜᱟᱱ ᱞᱮᱱᱟ᱾ ᱟᱫᱚ ᱛᱟᱺᱜᱤᱭᱟᱵᱚᱱ, ᱚᱠᱟ ᱟᱯᱞᱟᱭ ᱞᱮᱭᱟᱹᱧ ᱚᱱᱟ ᱜᱮ ᱱᱟᱦᱟᱜ ᱦᱮᱡ ᱥᱮᱴᱮᱨᱚᱜ ᱛᱤᱧᱟᱹ ᱱᱟᱦᱟᱜ᱾ ᱛᱤᱥᱚᱜ ᱛᱟᱨ ᱦᱤᱡᱩᱜᱼᱟ ᱤᱧ ᱦᱚᱸ ᱵᱟᱹᱧ ᱵᱟᱲᱟᱭᱟ᱾ ᱛᱟᱺᱜᱤ ᱠᱟᱜᱼᱟ ᱵᱚᱱ, ᱛᱤᱥᱚᱜ ᱦᱤᱡᱩᱜᱼᱟ, ᱮᱱ ᱦᱤᱞᱳᱜ ᱤᱧ ᱡᱟᱱᱟᱣ ᱟᱯᱮᱭᱟ᱾ ᱫᱮᱞᱟ ᱵᱚᱱ ᱛᱚᱵᱮ, ᱢᱟᱵᱚᱱ ᱵᱟᱭ ᱞᱟᱹᱜᱤᱫ, ᱤᱱᱟᱹ ᱯᱚᱨᱮ ᱵᱟᱹᱦᱩ ᱪᱮᱫ ᱮ ᱪᱤᱠᱟᱹᱭᱟ ᱧᱮᱞᱮᱭᱟ ᱵᱚᱱ᱾ ᱫᱮᱞᱟ ᱵᱚᱱ᱾ ᱟᱨ ᱪᱮᱫ ᱟᱭᱤᱥᱠᱨᱤᱢ ᱫᱚᱦᱚ ᱠᱟᱜᱼᱟᱭ, ᱧᱮᱞ ᱛᱟᱭᱟ ᱵᱚᱱ᱾ ᱫᱚ ᱠᱚᱯ ᱵᱟᱞᱟ, 20 ଟଙ୍କିଆ। 20 ଟଙ୍କା କପ୍ ନା? ହେଁ? କପ୍ ନା, 20 ଟଙ୍କା କୋନ୍ ଅଛି, କୁଲଫି ଅଛି। ଏଇ, ଏଇଟା କ'ଣ? କୋନ୍। କୋନ୍ ଦିଅ, ଦୁଇଟା ଦିଅ। ଆବଇ। ଆଉ ଦିଅ ଦୁଇଟା, 10 ଟଙ୍କିଆ। ଏ କୁଲଫି କ'ଣ କେତେ? 10? 10। କୁଲଫି ଦେଇଦିଅ। ଏ 10। 10, ଆଉ ଗୋଟେ ଦେଇଦିଅ। ଭାଇ, ଟିକେ ଧରିଲେ। କ'ଣଟା? ହଁ, ଏଇଠି ଦିଅ। ଏଇଟା ନାହିଁ। ᱱᱚᱣᱟ ᱢᱤᱫᱴᱤᱡ ᱱᱤᱛᱚᱜ ᱚᱠᱚᱭ ᱥᱟᱵᱟ? ᱦᱮᱸ᱾ ᱯᱩᱱᱭᱟᱹ ᱫᱚ ᱚᱠᱚᱭ ᱠᱚ? ᱭᱟ, ᱟᱢ ᱥᱟᱵ ᱞᱮᱢ᱾ ᱤᱧᱟᱹᱜ ᱟᱨ ᱟᱢᱟᱜ᱾ ᱦᱮᱸ᱾ ᱱᱚᱣᱟ ᱫᱚ ᱠᱟᱱᱟ ᱴᱷᱮᱡ᱾ ᱠᱟᱱᱟ ᱴᱷᱮᱡ ᱫᱚ᱾ ᱠᱟᱱᱟ ᱡᱟᱹᱯᱤᱫ ᱟᱠᱟᱫ᱾ ᱦᱳᱭ᱾ ᱚᱠᱟ ᱛᱮᱢ ᱤᱫᱤᱭᱟ ᱱᱚᱣᱟ ᱪᱟᱹᱭᱯᱟᱨᱟ? ᱡᱚᱢ ᱠᱟᱜ ᱢᱮ᱾ ᱵᱟᱭ ᱤᱭᱟᱹ ᱱᱟᱦᱟᱜ ᱯᱩᱨᱟᱹ ᱫᱟᱜ ᱪᱟᱵᱟᱜᱼᱟ᱾ ᱱᱚᱛᱮ᱾ ᱟᱨ ᱱᱤᱛᱚᱜ ᱫᱚ ᱱᱩᱭ ᱪᱮᱫ ᱞᱮᱠᱟ ᱨᱟᱹᱥᱠᱟᱹᱜ ᱠᱟᱱᱟᱭ, ᱧᱮᱞᱮ ᱠᱟᱱᱟ ᱯᱮ᱾ ᱟᱭᱤᱥᱠᱨᱤᱢ ᱡᱚᱢ ᱛᱮ ᱨᱟᱹᱥᱠᱟᱹᱜ ᱠᱟᱱᱟᱭ᱾ ᱫᱮ᱾ ᱪᱮᱫ ᱵᱟᱪᱷᱟᱭᱟᱢ ᱪᱮᱫ? ᱧᱮᱞᱮ ᱟᱯᱮ ᱪᱮᱫ ᱞᱮᱠᱟ ᱵᱟᱪᱷᱟᱭᱟ᱾ ᱛᱚ ᱡᱚᱢ ᱦᱩᱭ ᱞᱮᱱᱜᱮ, ᱤᱱᱟᱹ ᱯᱚᱨᱮ ᱵᱚᱱ ᱮᱛᱚᱦᱚᱵᱟ ᱱᱟᱦᱟᱜ ᱵᱞᱚᱜ᱾ ᱟᱹᱰᱤ ᱠᱚᱴᱨᱟᱧ ᱩᱫᱽᱜᱟᱹᱨ ᱪᱟᱵᱟ ᱟᱠᱟᱱᱟ᱾ ᱟᱨ ᱧᱮᱞᱤᱧ ᱯᱮ ᱪᱮᱫ ᱞᱮᱠᱟᱧ ᱩᱫᱽᱜᱟᱹᱨ ᱪᱟᱵᱟ ᱟᱠᱟᱱᱟ, ᱯᱩᱨᱟᱹ ᱵᱮᱥ ᱴᱷᱤᱠ ᱩᱫᱽᱜᱟᱹᱨ ᱟᱠᱟᱱᱟᱹᱧ᱾ ᱫᱮᱵᱚᱱ ᱡᱚᱢ ᱞᱟᱹᱜᱤᱫ, ᱤᱱᱟᱹ ᱯᱚᱨᱮ ᱱᱟᱦᱟᱜ ᱫᱟᱠᱟ ᱡᱚᱢ ᱦᱩᱭᱩᱜᱼᱟ ᱠᱟᱹᱴᱤᱡ᱾ ᱫᱮᱞᱟ ᱵᱚᱱ ᱡᱚᱢ ᱞᱟᱹᱜᱤᱫ᱾ ᱛᱚ ᱱᱟᱦᱟᱜ ᱡᱚᱢ ᱵᱟᱲᱟ ᱦᱩᱭᱩᱜ ᱞᱟᱹᱜᱤᱫᱼᱟ᱾ ᱟᱨ ᱱᱚᱜᱼᱚᱭ ᱩᱛᱩ ᱯᱮ ᱧᱮᱞᱟ, ᱟᱨ ᱱᱚᱜᱼᱚ ᱱᱚᱣᱟ ᱫᱚ ᱱᱟᱦᱟᱜ ᱵᱟᱹᱦᱩᱭ ᱩᱛᱩ ᱜᱚᱫ ᱟᱠᱟᱜᱼᱟ ᱥᱤᱢ ᱞᱟᱡ ᱛᱮᱫ᱾ ᱟᱨ ᱵᱟᱹᱦᱩ ᱫᱚ ᱱᱟᱦᱟᱜ ᱚᱸᱰᱮ ᱩᱫ ᱵᱩᱫ ᱮ ᱡᱚᱢ ᱪᱷᱩᱴᱟᱹᱣ ᱠᱟᱱᱟ, ᱡᱚᱢ ᱞᱟᱹᱜᱤᱫᱟᱭ ᱱᱟᱦᱟᱜ, ᱡᱚᱢ ᱞᱟᱹᱜᱤᱫᱟᱭ᱾ ᱟᱨ ᱱᱚᱸᱰᱮ ᱫᱚ ᱱᱟᱦᱟᱜ ᱟᱹᱞᱩ ᱵᱷᱟᱡᱟ ᱟᱨ ᱚᱱᱟ ᱡᱷᱩᱲᱚᱝᱜᱚ ᱱᱚᱸᱰᱮ ᱱᱟᱦᱟᱜ ᱡᱚᱢ ᱢᱮᱜᱼᱟᱭ᱾ ᱟᱨ ᱫᱮᱞᱟ ᱵᱚᱱ, ᱤᱧ ᱦᱚᱸ ᱱᱟᱦᱟᱜ ᱠᱚ ᱟᱹᱜᱩᱧ ᱠᱟᱱᱟ, ᱫᱮᱞᱟ ᱵᱚᱱ ᱡᱚᱢ ᱞᱮᱜᱮ᱾ ᱤᱱᱟᱹ ᱯᱚᱨᱮ ᱱᱟᱦᱟᱜ ᱨᱮᱥᱴ ᱵᱟᱲᱟ ᱠᱟᱛᱮᱫ ᱥᱩᱴ ᱵᱚᱱ ᱪᱟᱞᱟᱜᱼᱟ᱾ ᱫᱮᱞᱟ ᱵᱚᱱ ᱛᱚᱵᱮ᱾ ᱛᱩᱯᱩ ᱵᱟᱲᱟ ᱦᱩᱭᱱᱟ ᱱᱟᱦᱟᱜ᱾ ᱟᱨ ᱱᱤᱛᱚᱜ ᱫᱚ ᱱᱟᱦᱟᱜ ᱥᱩᱴ ᱛᱮ ᱪᱟᱞᱟᱣ ᱦᱩᱭᱩᱜᱼᱟ, ᱥᱩᱴᱤᱝ ᱛᱮ᱾ ᱟᱨ ᱤᱧ ᱥᱟᱶ ᱪᱟᱞᱟᱜ ᱠᱟᱱᱟ ᱠᱩᱱᱩ, ᱟᱨ ᱢᱤᱫᱴᱤᱡ ᱫᱟᱫᱟ ᱦᱚᱲ ᱱᱟᱦᱟᱜ ᱪᱟᱞᱟᱜ ᱠᱟᱱᱟᱭ᱾ ᱟᱨ ᱫᱮᱞᱟ ᱵᱚᱱ ᱛᱚᱵᱮ ᱪᱟᱞᱟᱣ ᱞᱮᱱ ᱜᱮ᱾ ᱛᱚ ᱥᱟᱱᱟᱢ ᱠᱚ ᱚᱸᱰᱮ ᱱᱟᱦᱟᱜ ᱤᱧ ᱥᱩᱴᱤᱝ ᱤᱧ ᱞᱟᱹᱭᱮᱫ ᱛᱟᱦᱮᱸᱫ, ᱟᱨ ᱱᱚᱜᱼᱚᱭ ᱨᱤᱢᱤᱞ ᱟᱠᱟᱫᱼᱟᱭ, ᱪᱮᱫ ᱞᱮᱠᱟ ᱱᱟᱦᱟᱜ ᱠᱚᱰᱨᱟᱭ ᱨᱤᱢᱤᱞ ᱟᱠᱟᱫᱼᱟ᱾ ᱟᱨ ᱛᱮᱦᱮᱧ ᱫᱚ ᱱᱟᱦᱟᱜ ᱥᱩᱴ ᱪᱮᱛᱟ ᱵᱟᱭ ᱜᱟᱱᱚᱜᱼᱟ, ᱟᱨ ᱠᱚᱰᱨᱟᱭ ᱨᱤᱢᱤᱞ ᱟᱠᱟᱫᱼᱟᱭ᱾ ᱟᱨ ᱫᱮᱠᱷᱤᱭᱟ, ᱧᱮᱞᱮᱧ ᱱᱟᱦᱟᱜ, ᱵᱟᱦᱮᱨ ᱥᱮᱫ ᱩᱰᱩᱠ ᱦᱩᱭ ᱯᱚᱨᱮ ᱧᱮᱞᱮᱜᱼᱟ ᱥᱮ ᱨᱤᱢᱤᱞ ᱟᱠᱟᱫᱼᱟᱭ᱾ ᱟᱫᱚ ᱫᱮᱞᱟ ᱩᱱᱤ ᱵᱚᱱ ᱠᱩᱞᱤ ᱞᱮᱜᱮ, ᱵᱟᱠᱷᱟᱱ ᱫᱚ ᱥᱩᱴ ᱦᱩᱭᱩᱜᱼᱟ, ᱵᱟᱠᱷᱟᱱ ᱫᱚ ᱱᱟᱦᱟᱜ ᱱᱚᱣᱟ ᱨᱤᱢᱤᱞ ᱵᱚᱱ ᱧᱮᱞ ᱯᱟᱨᱚᱢᱟ ᱱᱟᱦᱟᱜ᱾ ᱱᱚᱜᱼᱚᱭ ᱛᱚᱨᱟ ᱠᱚᱰᱨᱟ ᱨᱤᱢᱤᱞ ᱟᱠᱟᱫᱼᱟᱭ, ᱟᱨ ᱱᱚᱛᱮ ᱦᱚᱸ ᱱᱟᱦᱟᱜ ᱱᱚᱜᱼᱚᱭ ᱛᱚᱨᱟ ᱠᱚᱰᱨᱟ ᱨᱤᱢᱤᱞ ᱟᱠᱟᱫᱼᱟᱭ᱾ ᱫᱮᱞᱟ ᱵᱚᱱ ᱩᱱᱤ ᱵᱚᱱ ᱯᱷᱳᱱ ᱞᱮᱜᱮ ᱵᱚᱱ, ᱤᱱᱟᱹ ᱯᱚᱨᱮ ᱵᱚᱱ ᱮᱛᱚᱦᱚᱵᱟ ᱵᱞᱚᱜ᱾ ᱧᱮᱞ ᱫᱟᱲᱮᱭᱟᱜ ᱠᱟᱱᱟ ᱯᱮ ᱛᱚ ᱱᱟᱡᱟᱨᱟ, ᱟᱨ ᱱᱚᱝᱠᱟ ᱛᱮᱢᱟ ᱦᱚᱭ ᱤᱫᱤ ᱜᱚᱫ ᱠᱮᱜᱼᱟ ᱱᱚᱜᱼᱚᱭ ᱛᱚᱨᱟ, ᱟᱨ ᱨᱤᱢᱤᱞ ᱦᱚᱸ ᱚᱱᱛᱮ ᱨᱮ ᱧᱮᱞᱚᱜ ᱠᱟᱱᱟ, ᱞᱟᱹᱭ ᱟᱯᱮ ᱜᱮ ᱛᱟᱦᱮᱱᱤᱧ᱾ ᱟᱨ ᱱᱚᱜᱼᱚ ᱱᱚᱝᱠᱟ ᱦᱚᱭᱮᱜᱼᱟ ᱠᱚᱰᱨᱟ, ᱟᱨ ᱛᱮᱦᱮᱧ ᱫᱚ ᱱᱟᱜ ᱥᱩᱴ ᱦᱩᱭᱩᱜᱼᱟ ᱥᱮ ᱵᱟᱝ, ᱫᱮᱞᱟ ᱵᱚᱱ ᱚᱱᱛᱮ ᱵᱚᱱ ᱪᱟᱞᱟᱣ ᱞᱮᱱ ᱜᱮ ᱠᱩᱱᱩ ᱴᱷᱮᱱ᱾ ᱱᱚᱰᱮ ᱱᱟᱜ ᱠᱩᱱᱩ, ᱟᱨ ᱱᱚᱰᱮ ᱜᱩᱞᱤ ᱠᱚ ᱠᱷᱮᱞᱳ ᱠᱟᱱᱟ᱾ ᱧᱮᱞᱮᱫ ᱠᱚᱣᱟ ᱯᱮ ᱜᱩᱞᱤ ᱠᱚ ᱪᱮᱫ ᱞᱮᱠᱟ ᱠᱚ ᱠᱷᱮᱞᱳ ᱠᱟᱱᱟ᱾ ᱟᱨ ᱜᱩᱞᱤ ᱫᱚ ᱱᱟᱜ ᱠᱚ ᱫᱚᱦᱚ ᱠᱟᱱᱟ ᱩᱱᱠᱩ ᱚᱸᱰᱮ᱾ ᱟᱨ ᱠᱩᱱᱩ ᱫᱚ ᱱᱟᱜ ᱚᱱᱛᱮ ᱨᱮ ᱠᱷᱮᱞᱳ ᱠᱟᱱᱟ᱾ ᱟᱨ ᱫᱮᱞᱟ ᱛᱤᱱ ᱨᱮ ᱠᱷᱮᱞᱳ ᱪᱟᱵᱟᱭᱮᱜᱼᱟ ᱱᱟᱦᱟᱜ, ᱛᱟᱨᱯᱚᱨᱮ ᱪᱟᱞᱟᱜ ᱟᱵᱚᱱ᱾ ᱛᱚ ᱥᱟᱱᱟᱢ ᱠᱚ ᱱᱤᱛᱚᱜ ᱫᱚᱞᱤᱧ ᱦᱮᱡ ᱟᱠᱟᱱᱟ ᱥᱩᱴᱤᱝ ᱱᱟᱦᱟᱜ, ᱟᱨ ᱤᱧ ᱥᱟᱶᱛᱮ ᱢᱮᱱᱟᱜ ᱠᱟᱫᱮᱭᱟ ᱠᱩᱱᱩ᱾ ᱟᱨ ᱠᱩᱱᱩ ᱱᱚᱜᱼᱚ ᱱᱚᱣᱟ ᱰᱟᱝ ᱠᱚᱧ ᱥᱟᱵ ᱦᱚᱪᱚ ᱠᱟᱫᱮᱭᱟ, ᱠᱟᱪᱟ ᱠᱚ ᱱᱟᱜ ᱤᱧ ᱥᱟᱵ ᱦᱚᱪᱚ ᱠᱟᱫᱮᱭᱟ᱾ ᱟᱨ ᱫᱟᱫᱟ ᱦᱚᱸ ᱢᱤᱫᱴᱤᱡ ᱯᱷᱳᱱ ᱠᱟᱫᱮᱭᱟᱞᱤᱧ, ᱦᱤᱡᱩᱜ ᱠᱟᱱᱟᱭ ᱱᱟᱦᱟᱜ᱾ ᱟᱨ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ, ᱱᱚᱜᱼᱚ ᱱᱚᱣᱟ ᱞᱳᱠᱮᱥᱚᱱ ᱨᱮᱜᱮ ᱥᱩᱴ ᱦᱩᱭᱩᱜᱼᱟ᱾ ᱟᱨ ᱛᱮᱦᱮᱧ ᱥᱩᱴ ᱵᱟᱲᱟ ᱦᱩᱭ ᱯᱚᱨᱮ ᱱᱟᱦᱟᱜ ᱟᱨᱚ ᱫᱩᱥᱨᱟᱹᱧ ᱮᱛᱚᱦᱚᱵᱟ ᱱᱟᱦᱟᱜ ᱵᱞᱚᱜ᱾ ᱟᱨ ᱱᱚᱰᱮ ᱜᱮ ᱱᱟᱦᱟᱜ ᱥᱟᱸᱜᱮ ᱥᱟᱝ ᱫᱮᱞᱟ ᱵᱚ ᱥᱩᱴ ᱵᱚᱱ ᱟᱨᱟᱢᱵᱚᱭ ᱞᱮᱜᱮ᱾ ᱱᱚᱛᱮ ᱠᱷᱚᱡ ᱜᱮ ᱱᱟᱦᱟᱜ ᱥᱮᱨᱮᱧ ᱥᱤᱞᱮᱠᱴ ᱦᱟᱛᱮᱧ ᱪᱟᱞᱟᱜ ᱠᱟᱱᱟ, ᱨᱤᱞᱥ ᱱᱟᱦᱟᱜ ᱵᱮᱱᱟᱜ ᱠᱟᱱᱟ᱾ ᱛᱚ ᱡᱩᱫᱤ ᱨᱤᱞᱥ ᱤᱧ ᱵᱮᱱᱟᱣᱮᱫᱼᱟ ᱟᱨ ᱡᱩᱫᱤ ᱵᱟᱯᱮ ᱧᱟᱢᱮᱫᱼᱟ, ᱛᱚ ᱰᱤᱥᱠᱨᱤᱯᱥᱚᱱ ᱨᱮ ᱪᱮᱠ ᱯᱮ ᱱᱟᱦᱟᱜ, ᱧᱟᱢᱟᱯᱮ᱾ ᱫᱮᱞᱟ ᱛᱚᱵᱮ ᱥᱩᱴ ᱵᱚᱱ ᱟᱨᱟᱢᱵᱚᱭ ᱞᱮᱜᱮ᱾ ᱛᱚ ᱥᱟᱱᱟᱢ ᱠᱚ ᱚᱸᱰᱮ ᱱᱟᱦᱟᱜ ᱥᱩᱴᱤᱝ ᱪᱟᱹᱞᱩ ᱟᱠᱟᱱᱟ᱾ ᱟᱨ ᱦᱟᱹᱱᱤ ᱛᱚᱨᱟ ᱠᱩᱱᱩ ᱚᱱᱛᱮ ᱨᱮ ᱥᱩᱴᱤᱝᱮᱜᱼᱟ ᱱᱟᱦᱟᱜ, ᱦᱟᱹᱱᱤ ᱚᱱᱛᱮ ᱨᱮ ᱯᱩᱪᱞᱟᱹ᱾ ᱥᱩᱴᱤᱝ ᱪᱟᱹᱞᱩ ᱟᱠᱟᱱᱟ ᱱᱟᱦᱟᱜ, ᱟᱨ ᱧᱮᱞ ᱫᱟᱲᱮᱭᱟᱜ ᱠᱟᱱᱟ ᱯᱮ᱾ ᱟᱨ ᱫᱮᱞᱟ ᱵᱚᱱ ᱥᱩᱴ ᱞᱮᱜᱮ ᱵᱟᱨᱭᱟ ᱯᱮᱭᱟ, ᱤᱱᱟᱹ ᱯᱚᱨᱮ ᱵᱚᱱ ᱮᱛᱚᱦᱚᱵᱟ ᱱᱟᱦᱟᱜ ᱵᱞᱚᱜ᱾ ᱛᱮᱦᱮᱧ ᱫᱚ ᱱᱟᱦᱟᱜ ᱞᱮ ᱥᱩᱴᱤᱝ ᱞᱮ ᱪᱟᱵᱟ ᱜᱚᱫ ᱟᱠᱟᱫᱼᱟ, ᱟᱨ ᱛᱮᱦᱮᱧ ᱨᱤᱱ ᱠᱚᱲᱟ ᱠᱚᱫᱚ ᱦᱟᱹᱱᱠᱩ ᱱᱟᱛᱮ ᱨᱮ ᱯᱟᱹᱪᱷᱞᱟᱹ ᱥᱮᱫ ᱨᱮᱯᱮ ᱧᱮᱞ ᱧᱟᱢᱮᱫ ᱠᱚᱣᱟ᱾ ᱟᱨ ᱱᱤᱛᱚᱜ ᱫᱚᱞᱮ ᱪᱟᱞᱟᱜ ᱠᱟᱱᱟ ᱚᱲᱟᱜ ᱥᱮᱫ ᱜᱮ ᱱᱟᱦᱟᱜ᱾ ᱟᱨ ᱟᱵᱚᱭᱤᱡ ᱯᱟᱹᱱᱰᱩ ᱵᱟᱵᱟ ᱦᱚᱸᱭ ᱨᱟᱠᱟᱵ ᱜᱚᱫ ᱮᱱᱟ, ᱫᱟᱜ ᱨᱤᱢᱤᱞ ᱠᱚ ᱱᱟᱦᱟᱜ ᱮ ᱚᱴᱟᱝ ᱪᱟᱵᱟ ᱠᱮᱜᱼᱟ ᱦᱚᱭ ᱛᱮ᱾ ᱟᱨ ᱯᱟᱹᱱᱰᱩ ᱵᱟᱵᱟ ᱦᱚᱸ ᱱᱤᱛᱚᱜ ᱫᱚ ᱱᱟᱦᱟᱜ ᱵᱟᱹᱭ ᱵᱟᱹᱭ ᱛᱮ ᱚᱲᱟᱜ ᱛᱮ ᱱᱟᱦᱟᱜ ᱮ ᱵᱤᱫᱟᱹᱭ ᱦᱟᱛᱟᱣ ᱤᱫᱤᱭᱟ ᱱᱟᱦᱟᱜ᱾ ᱟᱨ ᱪᱟᱞᱟᱜ ᱠᱟᱱᱟᱞᱮ, ᱫᱮᱞᱟ ᱵᱚᱱ ᱚᱲᱟᱜ ᱥᱮᱫ ᱵᱚᱱ ᱪᱟᱞᱟᱜᱼᱟ᱾ ᱟᱨ ᱱᱩᱠᱩ ᱚᱲᱟᱜ ᱛᱮ ᱱᱟᱦᱟᱜ ᱤᱧ ᱥᱮᱴᱮᱨ ᱜᱚᱫ ᱮᱱᱟ᱾ ᱟᱨ ᱡᱩᱫᱤ ᱵᱞᱚᱜ ᱯᱮ ᱠᱩᱥᱤ ᱠᱟᱜᱼᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ᱾ ᱟᱨ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱡᱚᱦᱟᱨ ᱜᱮ᱾ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ᱾